ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ 15 ᱟᱜᱚᱥᱴ ᱨᱮ ᱢᱤᱫᱴᱮᱱ ᱯᱷᱤᱞᱢ ᱨᱤᱞᱤᱡᱽ ᱞᱮᱱᱟ, ᱡᱟᱦᱟᱸ ᱯᱷᱤᱞᱢ ᱨᱮᱱᱟᱜ ᱧᱩᱛᱩᱢ ᱛᱟᱦᱮᱸ ᱞᱮᱱᱟ ᱛᱷᱟᱝᱞᱟᱱ᱾ ᱚᱱᱟ ᱯᱷᱤᱞᱢ ᱫᱚ ᱢᱤᱫᱴᱮᱱ ᱥᱟᱣᱩᱛᱷ ᱯᱷᱤᱞᱢ ᱛᱟᱦᱮᱸ ᱞᱮᱱᱟ ᱟᱨ ᱟᱭᱢᱟ ᱜᱟᱱ ᱞᱮᱝᱜᱩᱭᱮᱡᱽ ᱨᱮ ᱰᱟᱵ ᱛᱟᱦᱮᱸ ᱞᱮᱱᱟ᱾ ᱛᱚ ᱚᱱᱟ ᱨᱮᱱ ᱡᱟᱦᱟᱸᱭ ᱰᱟᱭᱨᱮᱠᱴᱚᱨ ᱛᱟᱦᱮᱸ ᱞᱮᱱᱟ ᱯᱟ ᱨᱚᱧᱡᱤᱛ, ᱩᱱᱤ ᱜᱮ ᱢᱤᱫᱴᱮᱱ ᱟᱨᱦᱚᱸ ᱯᱷᱤᱞᱢ ᱨᱮᱱᱟᱜ ᱮ ᱛᱮᱭᱟᱨᱤᱭᱮᱫᱟ, ᱡᱟᱦᱟᱸ ᱯᱷᱤᱞᱢ ᱨᱮᱵᱚᱱ ᱧᱮᱞ ᱧᱟᱢᱮᱭᱟ ᱵᱤᱨᱥᱟ ᱢᱩᱱᱰᱟᱣᱟᱜ ᱠᱤᱨᱫᱟᱨ ᱨᱮ, ᱪᱟᱦᱮ ᱛᱚ ᱨᱚᱱᱵᱤᱨ ᱠᱟᱯᱩᱨ ᱵᱚᱱ ᱧᱮᱞ ᱧᱟᱢᱮᱭᱟ, ᱪᱟᱦᱮ ᱵᱚᱱ ᱧᱮᱞ ᱧᱟᱢᱮᱭᱟ ᱚᱠᱥᱚᱭ ᱠᱩᱢᱟᱨ᱾ ᱪᱮᱫᱟᱜ ᱥᱮ ᱱᱩᱠᱤᱱ ᱵᱟᱨᱭᱟ ᱦᱤᱨᱳ ᱨᱮᱜᱮ ᱠᱟᱯᱷᱤ ᱡᱟᱫᱟ ᱪᱟᱱᱥᱮᱥ ᱢᱮᱱᱟᱜᱼᱟ ᱠᱤ ᱱᱩᱠᱤᱱ ᱜᱮ ᱫᱚᱦᱚ ᱠᱤᱱᱟᱭ᱾ ᱵᱤᱨᱥᱟ ᱢᱩᱱᱰᱟ ᱩᱱᱤ ᱫᱚ ᱡᱟᱦᱟᱸᱭ 15 ᱱᱚᱵᱷᱮᱢᱵᱚᱨ 1975 ᱨᱮ ᱡᱟᱱᱟᱢ ᱞᱮᱱᱟᱭ ᱩᱞᱤᱦᱟᱛᱩ ᱨᱮ, ᱡᱷᱟᱲᱠᱷᱚᱸᱰ ᱨᱮᱱᱟᱜ ᱜᱮ ᱢᱤᱫᱴᱮᱱ ᱡᱟᱭᱜᱟ ᱢᱮᱱᱟᱜᱼᱟ ᱠᱷᱩᱸᱴᱤ ᱨᱮᱱᱟᱜ ᱩᱞᱤᱦᱟᱛᱩ, ᱚᱸᱰᱮ ᱡᱟᱱᱟᱢ ᱞᱮᱱᱟᱭ ᱵᱤᱨᱥᱟ ᱢᱩᱱᱰᱟ, ᱡᱟᱦᱟᱸ ᱫᱚ ᱟᱵᱚᱣᱟᱜ ᱫᱤᱥᱚᱢ ᱨᱮ, ᱵᱷᱟᱨᱚᱛ ᱫᱤᱥᱚᱢ ᱨᱮ ᱤᱝᱨᱮᱡᱽ ᱠᱚ ᱦᱮᱡ ᱞᱮᱱᱟ, ᱩᱱᱠᱩ ᱩᱱᱤᱭᱟᱜ ᱧᱩᱛᱩᱢ ᱛᱮᱜᱮ ᱠᱚ ᱯᱟᱨᱮᱥᱟᱱ ᱞᱮᱱᱟ᱾ ᱩᱱᱤ ᱥᱟᱵ ᱞᱟᱹᱜᱤᱫ ᱛᱮ 500 ᱨᱮᱱᱟᱜ ᱤᱱᱟᱢ ᱠᱚ ᱫᱚᱦᱚ ᱞᱮᱫᱟ, ᱟᱨ ᱚᱱᱟ 500 ᱞᱟᱹᱜᱤᱫ ᱛᱮᱜᱮ ᱟᱭᱢᱟ ᱜᱟᱱ ᱦᱚᱲ ᱟᱠᱚᱣᱟᱜ ᱡᱟᱦᱟᱸ ᱤᱢᱟᱱ ᱫᱷᱚᱨᱚᱢ ᱛᱟᱦᱮᱱ ᱠᱟᱱᱟ, ᱡᱚᱛᱚ ᱠᱚ ᱟᱹᱠᱷᱨᱤᱧ ᱞᱮᱫᱟ ᱟᱨ ᱩᱱᱤ ᱠᱚ ᱥᱟᱵ ᱦᱚᱪᱚ ᱞᱮᱫᱮᱭᱟ᱾ ᱜᱟᱛᱮ ᱠᱚ, ᱱᱚᱣᱟ ᱡᱟᱦᱟᱸ ᱯᱷᱤᱞᱢ ᱦᱤᱡᱩᱜ ᱠᱟᱱᱟ, ᱱᱚᱣᱟ ᱫᱚ ᱯᱩᱨᱟᱹ ᱠᱮ ᱯᱩᱨᱟᱹ ᱵᱤᱨᱥᱟ ᱢᱩᱱᱰᱟᱣᱟᱜ ᱞᱟᱭᱤᱯᱷ ᱯᱟᱨ ᱟᱫᱷᱟᱨᱤᱛ ᱢᱮᱱᱟᱜᱼᱟ᱾ ᱵᱤᱨᱥᱟ ᱢᱩᱱᱰᱟ ᱪᱮᱫ ᱞᱮᱠᱟᱛᱮ ᱟᱵᱚ ᱟᱹᱫᱤᱵᱟᱹᱥᱤ ᱨᱮᱱ ᱱᱮᱛᱟᱭ ᱵᱮᱱᱟᱣ ᱮᱱᱟ, ᱪᱮᱫ ᱞᱮᱠᱟᱛᱮ ᱩᱱᱤᱭᱟᱜ ᱡᱤᱵᱚᱱ ᱠᱷᱟᱸᱰᱟᱣ ᱠᱮᱫᱟᱭ, ᱪᱮᱫ ᱞᱮᱠᱟᱨᱮ ᱯᱩᱞᱤᱥ ᱠᱚ ᱥᱟᱵ ᱠᱮᱫᱮᱭᱟ, ᱪᱮᱫ ᱞᱮᱠᱟ ᱨᱮᱠᱚ ᱮᱨᱮᱥᱴ ᱠᱮᱫᱮᱭᱟ ᱟᱨ ᱪᱮᱫ ᱞᱮᱠᱟᱨᱮ ᱩᱱᱤ ᱠᱚ ᱡᱮᱞ ᱨᱮᱠᱚ ᱜᱚᱡ ᱠᱮᱫᱮᱭᱟ ᱥᱮ ᱜᱚᱡ ᱮᱱᱟᱭ, ᱡᱚᱛᱚᱣᱟᱜ ᱢᱚᱛᱞᱚᱵ ᱩᱱᱤᱭᱟᱜ ᱞᱟᱭᱤᱯᱷ ᱨᱮᱱᱟᱜ ᱥᱴᱳᱨᱤ ᱵᱚᱱ ᱧᱮᱞ ᱧᱟᱢᱟ ᱱᱚᱣᱟ ᱯᱷᱤᱞᱢ ᱨᱮᱫᱚ᱾ ᱜᱟᱛᱮ ᱠᱚ, ᱱᱚᱣᱟ ᱯᱷᱤᱞᱢ ᱨᱮᱫᱚ ᱢᱚᱛᱞᱚᱵ ᱥᱟᱱᱛᱷᱟᱞᱤ ᱨᱮᱫᱚ ᱵᱟᱝ ᱵᱮᱱᱟᱜ ᱠᱟᱱᱟ, ᱱᱚᱣᱟ ᱫᱚ ᱦᱤᱱᱫᱤ ᱨᱮ ᱵᱮᱱᱟᱜ ᱠᱟᱱᱟ᱾ ᱟᱨ ᱱᱚᱣᱟ ᱨᱮᱫᱚ ᱵᱚᱱ ᱧᱮᱞ ᱧᱟᱢᱮᱭᱟ, ᱡᱮᱭᱥᱮ ᱠᱤ ᱞᱟᱹᱭ ᱠᱮᱫᱟ, ᱚᱠᱥᱚᱭ ᱠᱩᱢᱟᱨ ᱪᱟᱦᱮ ᱛᱚ ᱟᱨ ᱨᱚᱱᱵᱤᱨ ᱠᱟᱯᱩᱨ, ᱱᱩᱠᱤᱱ ᱵᱟᱱᱟᱨ ᱨᱮᱜᱮ ᱪᱟᱱᱥ ᱢᱮᱱᱟᱜᱼᱟ᱾ ᱦᱤᱨᱳᱭᱤᱱ ᱨᱮᱫᱚ ᱦᱟᱸᱜ ᱠᱨᱤᱛᱤ ᱥᱩᱨᱮᱥ, ᱚᱱᱠᱟ ᱵᱟᱛ ᱦᱮᱡ ᱟᱠᱟᱱᱟ, ᱢᱮᱱᱠᱷᱟᱱ ᱱᱚᱣᱟ ᱠᱚᱱᱯᱷᱟᱨᱢ ᱡᱟᱱᱠᱟᱨᱤ ᱫᱚ ᱵᱚᱞᱮ ᱱᱤᱛ ᱦᱟᱹᱵᱤᱡ ᱛᱮ ᱡᱟᱦᱟᱸ ᱰᱟᱭᱨᱮᱠᱴᱚᱨ ᱥᱟᱦᱟᱵ ᱢᱮᱱᱟᱭᱟ, ᱩᱱᱤ ᱫᱚ ᱯᱨᱚᱰᱭᱩᱥᱟᱨ ᱠᱚ ᱵᱟᱠᱚ ᱞᱟᱹᱭ ᱟᱠᱟᱫᱼᱟ ᱠᱚᱱᱯᱷᱟᱨᱢ ᱡᱟᱱᱠᱟᱨᱤ ᱫᱚ᱾ ᱞᱮᱠᱤᱱ ᱱᱚᱣᱟ ᱯᱷᱤᱞᱢ ᱦᱟᱸᱜ ᱵᱚᱦᱚᱛ ᱡᱚᱞᱫᱤ ᱵᱮᱱᱟᱜ ᱨᱮᱱᱟᱜ ᱥᱴᱟᱨᱴᱤᱝᱚᱜ ᱠᱟᱱᱟ, ᱢᱮᱱ ᱫᱟᱲᱮᱭᱟᱜᱼᱟ ᱵᱚᱱ 2025 ᱨᱮᱜᱮ ᱱᱚᱣᱟ ᱯᱷᱤᱞᱢ ᱫᱚᱵᱚᱱ ᱧᱮᱞ ᱫᱟᱲᱮᱭᱟᱜᱼᱟ᱾ ᱛᱚᱵᱮ ᱜᱟᱛᱮ ᱠᱚ, ᱱᱚᱣᱟ ᱯᱷᱤᱞᱢ ᱡᱟᱦᱟᱸ ᱜᱮ ᱵᱮᱱᱟᱜᱼᱟ ᱵᱤᱨᱥᱟ ᱢᱩᱱᱰᱟ, ᱟᱹᱰᱤ ᱱᱟᱯᱟᱭ ᱯᱷᱤᱞᱢ ᱛᱟᱦᱮᱱᱟ ᱦᱟᱸᱜ᱾ ᱪᱮᱫᱟᱜ ᱥᱮ ᱱᱚᱣᱟ ᱫᱚ ᱢᱤᱫᱴᱮᱡ ᱵᱟᱭᱳᱯᱤᱠ ᱭᱟ ᱛᱚ ᱞᱟᱭᱤᱯᱷ ᱥᱴᱳᱨᱤ ᱯᱟᱨ ᱭᱟ ᱛᱚ ᱦᱤᱥᱴᱨᱤ ᱯᱟᱨ ᱟᱫᱷᱟᱨᱤᱛ ᱛᱟᱦᱮᱱᱟ᱾ ᱟᱭᱢᱟ ᱜᱟᱱ ᱦᱚᱲ ᱵᱤᱨᱥᱟ ᱢᱩᱱᱰᱟᱣᱟᱜ ᱠᱮᱵᱚᱞ ᱡᱟᱱᱟᱢ ᱰᱮᱴ ᱜᱮᱵᱚᱱ ᱵᱟᱲᱟᱭᱟ, ᱩᱱᱤᱭᱟᱜ ᱡᱟᱦᱟᱸ ᱞᱟᱭᱤᱯᱷ ᱨᱮᱱᱟᱜ ᱡᱟᱦᱟᱸ ᱦᱤᱰᱮᱱ ᱪᱤᱡᱽ ᱢᱮᱱᱟᱜᱼᱟ, ᱚᱱᱟ ᱠᱚᱫᱚ ᱵᱟᱵᱚᱱ ᱵᱟᱲᱟᱭᱟ᱾ ᱛᱚ ᱱᱚᱣᱟ ᱯᱷᱤᱞᱢ ᱠᱮ ᱡᱟᱹᱨᱤᱭᱮ ᱟᱵᱚ ᱡᱚᱛᱚ ᱪᱤᱡᱽ ᱵᱚᱱ ᱵᱟᱲᱟᱭ ᱫᱟᱲᱮᱭᱟᱜᱼᱟ ᱦᱟᱸᱜ᱾ ᱛᱚᱵᱮ ᱜᱟᱛᱮ ᱠᱚ, ᱱᱚᱣᱟ ᱯᱷᱤᱞᱢ ᱡᱟᱹᱨᱩᱲ ᱯᱮ ᱧᱮᱞ ᱛᱟᱵᱚᱱᱟ ᱦᱟᱸᱜ᱾ ᱟᱨ ᱵᱟᱥ ᱱᱚᱝᱠᱟ ᱜᱮ ᱡᱟᱱᱠᱟᱨᱤ ᱞᱟᱹᱜᱤᱫ ᱛᱮ ᱟᱵᱚ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱡᱟᱹᱨᱩᱲ ᱯᱮ ᱥᱟᱵᱥᱠᱨᱟᱭᱤᱵ ᱛᱟᱵᱚᱱᱟ᱾ ᱟᱨ ᱦᱚᱞᱟ ᱜᱤᱧ ᱞᱟᱹᱭ ᱞᱮᱫᱟ ᱠᱤ ᱤᱧᱟᱹᱜ ᱮᱠᱥᱤᱰᱮᱱᱴ ᱦᱩᱭ ᱠᱟᱱᱟ, ᱡᱟᱦᱟᱸ ᱣᱟᱡᱟ ᱛᱮ ᱤᱧᱟᱹᱜ ᱡᱟᱦᱟᱸ ᱯᱷᱮᱥ ᱨᱮᱱᱟᱜ ᱠᱚᱱᱰᱤᱥᱚᱱ ᱯᱮ ᱧᱮᱞ ᱫᱟᱲᱮᱭᱟᱜ ᱠᱟᱱᱟ, ᱟᱨ ᱱᱚᱝᱠᱟᱱᱟᱜ ᱵᱟᱹᱲᱤᱡ ᱯᱷᱮᱥ ᱤᱧ ᱩᱫᱩᱜ ᱟᱯᱮ ᱠᱟᱱᱟ, ᱚᱱᱟ ᱞᱟᱹᱜᱤᱫ ᱛᱮ ᱟᱯᱮ ᱴᱷᱮᱱ ᱢᱚᱛᱞᱚᱵ ᱤᱠᱟᱹᱧ ᱠᱷᱚᱡᱚᱜ ᱠᱟᱱᱟ᱾ ᱪᱤᱠᱟᱹᱭᱟᱹᱧ, ᱱᱚᱝᱠᱟ ᱤᱧ ᱥᱟᱶᱛᱮ ᱜᱟᱞᱟᱛ ᱦᱩᱭ ᱠᱟᱱᱟ, ᱢᱚᱛᱞᱚᱵ ᱮᱠᱥᱤᱰᱮᱱᱴ ᱦᱩᱭ ᱠᱟᱱ ᱠᱷᱟᱱ ᱫᱚ ᱵᱷᱤᱰᱤᱭᱳ ᱵᱮᱱᱟᱣ ᱦᱚᱸ ᱡᱟᱹᱨᱩᱨᱤ ᱜᱮᱭᱟ, ᱟᱯᱮ ᱠᱚᱦᱚᱸ ᱛᱷᱚᱲᱟ ᱜᱟᱱ ᱤᱱᱯᱷᱚᱨᱢᱮᱥᱚᱱ ᱯᱚᱦᱚᱸᱪᱟᱣ ᱡᱟᱹᱨᱩᱨᱤ ᱜᱮᱭᱟ᱾ ᱛᱚ ᱱᱚᱣᱟ ᱵᱷᱤᱰᱤᱭᱳ ᱨᱮᱫᱚ ᱤᱧᱟᱹᱜ ᱪᱮᱦᱨᱟ ᱠᱚᱫᱚ ᱟᱞᱚᱯᱮ ᱧᱮᱞ ᱛᱟᱵᱚᱱᱟ, ᱵᱟᱥ ᱧᱮᱞ ᱛᱟᱵᱚᱱ ᱯᱮ ᱠᱤ ᱱᱚᱣᱟ ᱵᱷᱤᱰᱤᱭᱳ ᱨᱮ ᱪᱮᱫ ᱠᱚᱱᱴᱮᱱᱴ ᱢᱮᱱᱟᱜᱼᱟ᱾ ᱛᱚᱵᱮ ᱜᱟᱛᱮ ᱠᱚ, ᱵᱟᱥ ᱛᱤᱦᱤᱧᱟᱜ ᱵᱷᱤᱰᱤᱭᱳ ᱨᱮᱫᱚ ᱱᱤᱱᱟᱹᱜ ᱜᱮ, ᱟᱨ ᱟᱹᱰᱤ ᱞᱚᱜᱚᱱ ᱦᱟᱸᱜ ᱤᱧ ᱴᱷᱤᱠᱚᱜ ᱠᱟᱱ ᱛᱟᱵᱚᱱᱟ, ᱟᱨᱦᱚᱸ ᱚᱱᱠᱟ ᱜᱮ ᱯᱩᱨᱟᱱᱮ ᱛᱟᱹᱨᱤᱠᱟ ᱛᱮ ᱫᱷᱟᱢᱟᱠᱮᱫᱟᱨ ᱵᱷᱤᱰᱤᱭᱳ ᱟᱹᱜᱩᱭ ᱛᱟᱵᱚᱱᱟ᱾ ᱛᱚᱵᱮ ᱢᱟ ᱮᱱᱠᱷᱟᱱ ᱤᱧ ᱛᱚᱨᱚᱯ ᱥᱮᱫ ᱠᱷᱚᱱ ᱟᱯᱮ ᱡᱚᱛᱚ ᱠᱚ ᱦᱚᱲ ᱟᱹᱰᱤ ᱟᱹᱰᱤ ᱥᱟᱨᱦᱟᱣ, ᱱᱤᱛ ᱦᱟᱹᱵᱤᱡ ᱛᱮ ᱟᱵᱚᱣᱟᱜ ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱᱟ᱾